ᱥᱟᱱᱛᱟᱲ ᱫᱚ ᱥᱟᱹᱨᱤᱜᱮ ᱥᱟᱱᱛᱟᱲ ᱦᱚᱯᱚᱱ ᱫᱚ ᱦᱮᱨᱮᱞ ᱦᱚᱯᱚᱱ ᱠᱟᱱᱟ ᱠᱚ᱾ ᱜᱚᱜᱚ ᱛᱚᱣᱟ ᱧᱩ ᱦᱮᱨᱮᱞ ᱠᱟᱱᱟ ᱠᱚ ᱥᱟᱱᱛᱟᱲ ᱫᱚ᱾ ᱚᱱᱟ ᱛᱮᱜᱮ ᱥᱟᱱᱛᱟᱲ ᱫᱚ ᱥᱟᱱᱟᱢ ᱡᱟᱹᱛᱤ ᱠᱚ ᱵᱚᱛᱚᱨ ᱟᱠᱚᱣᱟ᱾ ᱥᱟᱱᱛᱟᱲ ᱫᱚ ᱢᱤᱫᱴᱮᱱ ᱟᱹᱰᱤ ᱢᱟᱨᱟᱝ ᱢᱤᱫᱴᱮᱱ ᱱᱚᱝᱠᱟᱱᱟᱜ ᱫᱟᱲᱮᱭᱟᱱ ᱦᱚᱲ ᱠᱟᱱᱟ ᱠᱚ, ᱥᱟᱦᱚᱥᱟᱱ ᱦᱚᱲ ᱠᱟᱱᱟ ᱠᱚ᱾ ᱚᱱᱟ ᱫᱚ ᱛᱤᱦᱤᱧ ᱮ ᱯᱨᱚᱢᱟᱱ ᱠᱮᱫᱟ, ᱯᱨᱚᱢᱟᱱ ᱠᱮᱫᱟᱭ ᱜᱤᱨᱤᱥ ᱪᱚᱱᱫᱨᱚ ᱢᱩᱨᱢᱩ᱾ ᱩᱱᱤ ᱯᱨᱚᱢᱟᱱ ᱠᱮᱫᱟ᱾ ᱜᱤᱨᱤᱥ ᱪᱚᱱᱫᱨᱚ ᱢᱩᱨᱢᱩ ᱫᱚ ᱚᱠᱚᱭ? ᱱᱩᱭ ᱫᱚ ᱠᱚᱱᱴᱨᱳᱞᱟᱨ ᱚᱯᱷ ᱚᱰᱤᱴᱚᱨ ᱡᱮᱱᱟᱨᱮᱞ ᱠᱟᱱᱟᱭ᱾ ᱢᱟᱱᱮ ᱫᱚ ᱱᱩᱭᱟᱜ ᱠᱟᱹᱢᱤ ᱫᱚ ᱦᱩᱭᱩᱜᱚᱜ ᱠᱟᱱᱟ ᱵᱷᱟᱨᱚᱛ ᱫᱤᱥᱚᱢ ᱨᱮ ᱯᱨᱚᱫᱷᱟᱱ ᱢᱚᱱᱛᱨᱤ ᱦᱩᱭ ᱦᱚᱪᱚᱣᱟᱱ, ᱜᱨᱤᱦᱚ ᱢᱚᱱᱛᱨᱤ ᱦᱩᱭ ᱦᱚᱪᱚᱣᱟᱱ, ᱟᱨ ᱥᱮ ᱵᱟᱝ ᱚᱨᱛᱷᱚ ᱢᱚᱱᱛᱨᱤ ᱦᱩᱭ ᱦᱚᱪᱚᱣᱟᱱ, ᱢᱟᱱᱮ ᱵᱷᱟᱨᱚᱛ ᱨᱮᱭᱟᱜ ᱡᱟᱦᱟᱸ ᱡᱟᱦᱟᱸ ᱴᱟᱠᱟ ᱠᱚ ᱠᱷᱚᱨᱪᱟᱜᱼᱟ, ᱡᱟᱦᱟᱸ ᱡᱟᱦᱟᱸ ᱨᱮ ᱪᱮᱫ ᱠᱚ ᱠᱷᱚᱨᱪᱟᱜᱼᱟ, ᱚᱱᱟ ᱦᱤᱥᱟᱹᱵ ᱠᱤᱛᱟᱹᱵ ᱮ ᱫᱚᱦᱚᱭᱟ ᱱᱩᱭ ᱠᱮᱜᱽ, ᱢᱮᱱᱫᱚ ᱜᱤᱨᱤᱥ ᱪᱚᱱᱫᱨᱚ ᱢᱩᱨᱢᱩ᱾ ᱪᱮᱫ ᱞᱮᱠᱟ ᱛᱤᱦᱤᱧ ᱨᱳᱰ ᱵᱮᱱᱟᱣ ᱨᱮᱭᱟᱜ ᱴᱟᱠᱟ ᱠᱷᱚᱨᱪᱟᱢ ᱢᱮᱱ, ᱨᱮᱞ ᱞᱟᱭᱤᱱ ᱨᱮᱭᱟᱜ ᱴᱟᱠᱟ ᱠᱷᱚᱨᱪᱟᱢ ᱢᱮᱱ, ᱛᱤᱦᱤᱧ ᱯᱮᱱᱥᱚᱱ ᱨᱮᱭᱟᱜ, ᱪᱟᱹᱠᱨᱤᱭᱮᱫ ᱠᱟᱱ ᱠᱚ ᱥᱮᱱᱴᱨᱟᱞ ᱥᱴᱟᱯ ᱠᱚ, ᱯᱩᱞᱤᱥ ᱯᱷᱳᱨᱥ ᱠᱚ ᱞᱟᱹᱜᱤᱫ ᱡᱟᱦᱟᱸ ᱴᱟᱠᱟ ᱠᱷᱚᱨᱪᱟᱢ ᱢᱮᱱ, ᱡᱟᱦᱟᱸ ᱫᱚ ᱮᱴᱟᱜ ᱮᱴᱟᱜ ᱡᱟᱦᱟᱸ ᱡᱟᱦᱟᱡᱽ, ᱞᱟᱹᱲᱦᱟᱹᱭ ᱡᱟᱦᱟᱡᱽ ᱠᱚᱵᱚᱱ ᱠᱤᱨᱤᱧᱮᱫ ᱠᱟᱱ, ᱱᱚᱣᱟ ᱠᱚ ᱴᱟᱠᱟ ᱯᱚᱭᱥᱟᱢ ᱢᱮᱱ, ᱛᱤᱦᱤᱧ ᱚᱠᱚᱭ ᱠᱚ ᱥᱴᱮᱴ ᱨᱮ ᱛᱤᱱᱟᱹᱜ ᱴᱟᱠᱟ ᱮᱢᱟ ᱠᱚ ᱦᱩᱭᱩᱜ ᱠᱟᱱᱟ, ᱱᱚᱣᱟ ᱴᱟᱠᱟᱢ ᱢᱮᱱ, ᱛᱤᱦᱤᱧ ᱤᱱᱫᱨᱟ ᱟᱵᱟᱥ ᱮᱢ ᱢᱮᱱ, ᱟᱨᱦᱚᱸ ᱱᱚᱣᱟ ᱠᱚ ᱯᱮᱱᱥᱚᱱ ᱠᱚ ᱡᱟᱦᱟᱸ ᱛᱤᱱᱟᱹᱜ ᱜᱮ ᱢᱮᱱᱟᱜᱼᱟ, ᱥᱮ ᱵᱟᱝ ᱡᱟᱦᱟᱸ ᱡᱟᱦᱟᱸ ᱮᱞᱟᱠᱟ ᱨᱮ ᱥᱮᱱᱴᱨᱟᱞ ᱥᱚᱨᱠᱟᱨ ᱛᱤᱦᱤᱧ ᱰᱮᱵᱷᱞᱚᱯ ᱟᱭ, ᱚᱱᱟ ᱰᱮᱵᱷᱞᱚᱯ ᱧᱩᱛᱩᱢ ᱛᱮ ᱡᱟᱦᱟᱸ ᱡᱟᱦᱟᱸ ᱴᱟᱠᱟ ᱯᱚᱭᱥᱟ ᱨᱮᱭᱟᱜ ᱦᱤᱥᱟᱹᱵ ᱠᱤᱛᱟᱹᱵ ᱛᱟᱦᱮᱱᱟ, ᱚᱱᱟ ᱦᱤᱥᱟᱹᱵ ᱠᱤᱛᱟᱹᱵ ᱨᱮᱱ ᱢᱮᱱ ᱪᱟᱨᱡᱽ ᱫᱚᱭ ᱦᱩᱭᱩᱜᱚᱜ ᱠᱟᱱᱟ, ᱢᱮᱱ ᱠᱟᱹᱢᱤ ᱫᱚᱭ ᱦᱩᱭᱩᱜ ᱠᱟᱱᱟ ᱜᱤᱨᱤᱥ ᱪᱚᱱᱫᱨᱚ ᱢᱩᱨᱢᱩ, ᱡᱟᱦᱟᱸ ᱫᱚ ᱠᱮᱜᱽ ᱵᱚᱱ ᱢᱮᱛᱟᱜ ᱠᱟᱱᱟ, ᱠᱚᱱᱴᱨᱳᱞᱟᱨ ᱚᱰᱤᱴᱚᱨ ᱮᱱᱰ ᱡᱮᱱᱟᱨᱮᱞ, ᱱᱩᱭ ᱵᱚᱱ ᱢᱮᱛᱟᱭ ᱠᱟᱱᱟ᱾ ᱱᱩᱭ ᱜᱤᱨᱤᱥ ᱪᱚᱱᱫᱨᱚ ᱢᱩᱨᱢᱩ ᱛᱤᱦᱤᱧ ᱠᱟᱹᱴᱩᱵ ᱩᱫᱩᱜ ᱠᱟᱛᱮ ᱮ ᱢᱮᱱᱮᱫ ᱠᱟᱱᱟ ᱥᱚᱨᱠᱟᱨ ᱥᱮᱡ, ᱛᱤᱦᱤᱧ ᱵᱷᱟᱨᱚᱛ ᱥᱚᱨᱠᱟᱨ ᱥᱮᱡ, ᱢᱮᱱᱫᱚ ᱱᱚᱨᱮᱱᱫᱨᱚ ᱢᱳᱫᱤ ᱥᱮᱡ ᱠᱟᱹᱴᱩᱵ ᱩᱫᱩᱜ ᱠᱟᱛᱮ ᱮ ᱢᱮᱱᱮᱫ ᱠᱟᱱᱟ, ᱡᱟᱦᱟᱸ ᱫᱚ ᱯᱮᱭᱟ ᱯᱮᱭᱟ ᱮᱡᱮᱱᱰᱟ ᱥᱮ ᱵᱟᱝ ᱯᱮᱭᱟ ᱯᱮᱭᱟ ᱠᱟᱛᱷᱟ ᱪᱮᱛᱟᱱ ᱨᱮ ᱩᱱᱤ ᱠᱟᱛᱷᱟᱭ ᱨᱟᱠᱟᱵ ᱟᱠᱟᱫᱼᱟ ᱟᱨ ᱠᱟᱹᱴᱩᱵ ᱩᱫᱩᱜ ᱠᱟᱛᱮ ᱛᱤᱦᱤᱧ ᱦᱩᱞᱟᱹᱭ ᱪᱚᱢᱠᱟᱣ ᱟᱠᱟᱫᱼᱟ ᱯᱩᱨᱟᱹ ᱵᱷᱟᱨᱚᱛ ᱨᱮ᱾ ᱮᱢᱚᱱ ᱠᱤ ᱱᱚᱣᱟ ᱠᱷᱩᱞᱟᱹᱥᱟ ᱤᱫᱤ ᱠᱟᱛᱮ ᱛᱤᱦᱤᱧ ᱵᱷᱟᱨᱚᱛ ᱨᱮᱱ ᱦᱚᱸ ᱛᱤᱦᱤᱧ ᱵᱚᱛᱚᱨ ᱨᱮ ᱢᱮᱱᱟᱜ ᱠᱚᱣᱟ ᱥᱚᱨᱠᱟᱨ ᱠᱚ, ᱵᱤᱡᱮᱯᱤ ᱨᱮᱱ ᱡᱟᱦᱟᱸ ᱡᱟᱦᱟᱸ ᱞᱤᱰᱟᱨ ᱠᱚ ᱢᱮᱱᱟᱜ ᱠᱚᱣᱟ, ᱩᱱᱠᱩ ᱠᱚ ᱵᱚᱛᱚᱨ ᱨᱮ ᱢᱮᱱᱟᱜ ᱠᱚᱣᱟ, ᱥᱮ ᱵᱟᱝ ᱱᱚᱣᱟ ᱠᱚ ᱯᱨᱚᱡᱮᱠᱴ ᱪᱮᱛᱟᱱ ᱨᱮ ᱡᱟᱦᱟᱸᱭ ᱡᱟᱦᱟᱸᱭ ᱠᱚ ᱛᱤᱦᱤᱧ ᱠᱟᱹᱢᱤ ᱦᱚᱨᱟ ᱨᱮ ᱢᱮᱱᱟᱜ ᱠᱚᱣᱟ, ᱩᱱᱠᱩ ᱟᱹᱰᱤ ᱟᱸᱴ ᱦᱩᱞᱟᱹ ᱪᱚᱢᱠᱟᱣ ᱨᱮ ᱢᱮᱱᱟᱜ ᱠᱚᱣᱟ, ᱵᱚᱛᱚᱨ ᱨᱮ ᱢᱮᱱᱟᱜ ᱠᱚᱣᱟ᱾ ᱵᱚᱛᱚᱨ ᱫᱚ ᱪᱮᱫ ᱠᱚ ᱠᱟᱱᱟ ᱟᱨ ᱪᱮᱫ ᱠᱚ ᱯᱨᱚᱡᱮᱠᱴ ᱠᱟᱱᱟ, ᱫᱮᱞᱟ ᱵᱚᱱ ᱵᱟᱰᱟᱭ ᱠᱟᱜ ᱞᱮᱜᱮ ᱱᱟᱥᱮᱭᱟᱜ᱾ ᱡᱟᱦᱟᱸ ᱯᱮᱭᱟ ᱯᱨᱚᱡᱮᱠᱴ ᱨᱮ ᱩᱱᱤ ᱠᱷᱩᱞᱟᱹᱥᱟᱭ ᱮᱢ ᱟᱠᱟᱫ, ᱚᱱᱟ ᱫᱚ ᱦᱩᱭᱩᱜ ᱠᱟᱱᱟ ᱯᱮᱱᱥᱚᱱ ᱭᱳᱡᱚᱱᱟ ᱯᱷᱟᱱᱰ ᱪᱮᱛᱟᱱ ᱨᱮ ᱦᱮᱨᱟᱯᱷᱮᱨᱤ ᱦᱩᱭ ᱟᱠᱟᱱᱟ᱾ ᱢᱟᱱᱮ ᱛᱤᱱᱟᱹᱜ ᱜᱟᱱ ᱴᱟᱠᱟ ᱦᱮᱨᱟ ᱯᱷᱮᱨᱤ ᱦᱩᱭ ᱠᱟᱱᱟ, ᱚᱱᱟ ᱫᱚ ᱩᱱ ᱚᱠᱛᱮ ᱜᱮ ᱵᱟᱲᱟᱭᱟ᱾ ᱩᱱᱤᱭᱟᱜ ᱠᱮᱜᱟᱜ ᱢᱤᱫᱴᱮᱡ ᱚᱰᱤᱴ ᱨᱮ, ᱚᱰᱤᱴ ᱪᱟᱞᱟᱣ ᱠᱟᱛᱮ ᱚᱰᱤᱴ ᱨᱮ ᱧᱮᱞ ᱧᱟᱢ ᱮᱱᱟ ᱱᱚᱝᱠᱟᱱᱟᱜ᱾ ᱟᱨᱦᱚᱸ ᱡᱟᱦᱟᱸ ᱟᱭᱩᱥᱢᱟᱱ ᱵᱷᱟᱨᱚᱛ ᱭᱳᱡᱚᱱᱟ ᱡᱟᱦᱟᱸ ᱢᱮᱱᱟᱜ ᱛᱟᱵᱚᱱᱟ, ᱟᱵᱚ ᱵᱚᱱ ᱵᱟᱲᱟᱭᱟᱵᱚᱱ ᱡᱚᱛᱚ ᱦᱚᱲ ᱜᱮ, ᱟᱭᱩᱥᱢᱟᱱ ᱵᱷᱟᱨᱚᱛ ᱭᱳᱡᱚᱱᱟ, ᱱᱚᱣᱟ ᱪᱮᱛᱟᱱ ᱨᱮᱦᱚᱸ ᱱᱟᱥᱮ ᱜᱟᱲᱵᱟᱲᱤ ᱧᱮᱞ ᱧᱟᱢ ᱟᱠᱟᱱᱟ᱾ ᱟᱨᱦᱚᱸ ᱛᱮᱥᱟᱨᱟᱜ ᱡᱟᱦᱟᱸ ᱠᱷᱩᱞᱟᱹᱥᱟᱭ ᱠᱷᱩᱞᱟᱹᱣ ᱟᱠᱟᱫᱼᱟ, ᱚᱱᱟ ᱫᱚ ᱦᱩᱭᱩᱜ ᱠᱟᱱᱟ ᱚᱭᱳᱫᱽᱫᱷᱟ ᱨᱮᱭᱟᱜ ᱰᱮᱵᱷᱞᱚᱯᱢᱮᱱᱴ ᱯᱨᱚᱡᱮᱠᱴ ᱪᱮᱛᱟᱱ ᱨᱮ ᱡᱟᱦᱟᱸ ᱫᱚ ᱚᱱᱤᱭᱚᱢᱤᱛ ᱵᱷᱟᱵᱮ ᱛᱮ ᱚᱸᱰᱮ ᱰᱮᱵᱷᱞᱚᱯ ᱨᱮᱭᱟᱜ ᱠᱟᱹᱢᱤ ᱦᱚᱨᱟ ᱠᱚ ᱪᱟᱞᱟᱣ ᱟᱠᱟᱱᱟ, ᱴᱟᱠᱟ ᱯᱚᱭᱥᱟ ᱠᱚ ᱴᱷᱤᱠ ᱴᱷᱟᱠ ᱠᱟᱹᱢᱤ ᱨᱮ ᱞᱟᱜᱟᱣ ᱵᱟᱝ ᱞᱟᱜᱟᱣ ᱟᱠᱟᱱᱟ, ᱱᱚᱣᱟᱭ ᱫᱟᱣᱟᱭ ᱫᱚᱦᱚᱭᱮᱫ ᱠᱟᱱᱟ ᱛᱤᱦᱤᱧ ᱜᱤᱨᱤᱥ ᱪᱚᱱᱫᱨᱚ ᱢᱩᱨᱢᱩ ᱠᱮᱜ᱾ ᱱᱚᱣᱟ ᱨᱮᱭᱟᱜ ᱦᱤᱥᱟᱹᱵ ᱨᱮᱭᱟᱜ ᱱᱤᱠᱟᱹᱥ ᱨᱮᱭᱟᱜ ᱫᱟᱭᱤᱛᱛᱚ ᱱᱩᱭ ᱜᱤᱨᱤᱥ ᱪᱚᱱᱫᱨᱚ ᱢᱩᱨᱢᱩ ᱥᱟᱦᱮᱵᱽ ᱴᱷᱮᱱ ᱜᱮ ᱢᱮᱱᱟᱜᱼᱟ, ᱱᱩᱭ ᱚᱯᱷᱤᱥᱟᱨ ᱴᱷᱮᱱ ᱜᱮ ᱢᱮᱱᱟᱜᱼᱟ᱾ ᱚᱯᱷᱤᱥᱟᱨ ᱠᱟᱛᱷᱟ ᱢᱮᱱ ᱠᱮᱫ ᱠᱷᱟᱱ ᱟᱯᱮ ᱦᱚᱸ ᱵᱟᱰᱟᱭ ᱦᱚᱪᱚ ᱯᱮ ᱨᱮᱭᱟᱜ ᱫᱚᱨᱠᱟᱨ, ᱱᱩᱭ ᱟᱵᱚᱨᱮᱱ ᱜᱤᱨᱤᱥ ᱪᱚᱱᱫᱨᱚ ᱢᱩᱨᱢᱩ ᱫᱚ ᱱᱩᱭᱟᱜ ᱛᱤᱱᱟᱹᱜ ᱜᱟᱱ ᱚᱞᱚᱜ ᱯᱟᱲᱦᱟᱜ ᱠᱟᱱ ᱛᱟᱵᱚᱱᱟᱭ ᱟᱨ ᱚᱠᱟ ᱠᱷᱚᱱᱮ ᱛᱟᱦᱮᱸ ᱠᱟᱱᱟ ᱟᱨ ᱛᱤᱱᱟᱹᱜ ᱜᱟᱱ ᱠᱟᱹᱢᱤ ᱨᱮᱭᱟᱜ ᱮᱠᱥᱯᱤᱨᱤᱭᱮᱱᱥ ᱢᱮᱱᱟᱜ ᱛᱟᱭᱟ, ᱚᱱᱟ ᱛᱮᱦᱮᱧᱟᱜ ᱱᱚᱣᱟ ᱫᱤᱥᱚᱢ ᱠᱷᱚᱵᱚᱨ ᱛᱟᱞᱟ ᱛᱮᱵᱚᱱ ᱵᱟᱰᱟᱭᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱡᱚᱛᱚ ᱠᱷᱚᱱ ᱠᱚᱢ ᱵᱚᱭᱮᱥ ᱨᱮ ᱥᱟᱱᱛᱟᱲ ᱠᱚ ᱵᱷᱤᱛᱨᱤ ᱨᱮ 26 ᱵᱚᱪᱷᱚᱨ ᱵᱚᱭᱮᱥ ᱨᱮ IAS officer ᱮ ᱛᱮᱭᱟᱨ ᱞᱮᱱᱟ ᱜᱩᱡᱽᱨᱟᱴ ᱠᱮᱰᱟᱨ ᱥᱮᱫ ᱠᱷᱚᱱ 1985 ᱥᱟᱞ ᱨᱮ᱾ ᱟᱨ ᱩᱱ ᱚᱠᱛᱮ ᱨᱮ ᱡᱟᱦᱟᱸ ᱫᱚ ᱜᱩᱡᱽᱨᱟᱴ ᱨᱮᱱ CM, chief minister ᱮ ᱛᱟᱦᱮᱸ ᱠᱟᱱᱟ ᱱᱚᱨᱮᱱᱫᱨᱚ ᱢᱳᱫᱤ᱾ ᱦᱳᱭ, ᱩᱱᱤ ᱱᱚᱨᱮᱱᱫᱨᱚ ᱢᱳᱫᱤ ᱜᱮ ᱡᱟᱦᱟᱸᱭ ᱛᱮᱦᱮᱧ ᱯᱨᱚᱫᱷᱟᱱ ᱢᱚᱱᱛᱨᱤ ᱵᱚᱱ ᱧᱮᱞᱮ ᱠᱟᱱᱟ ᱥᱮ ᱢᱮᱱᱟᱭᱟ ᱵᱷᱟᱨᱚᱛ ᱨᱮᱱ᱾ ᱩᱱᱤᱭᱟᱜ ᱡᱟᱦᱟᱸ CM ᱮ ᱛᱟᱦᱮᱸ ᱠᱟᱱᱟ ᱜᱩᱡᱽᱨᱟᱴ ᱨᱮᱱ ᱱᱚᱨᱮᱱᱫᱨᱚ ᱢᱳᱫᱤ ᱥᱟᱦᱮᱵᱽ, ᱱᱩᱭᱟᱜ ᱥᱯᱮᱥᱟᱞ ᱰᱤᱭᱩᱴᱤ ᱚᱯᱷᱤᱥᱟᱨ ᱦᱤᱥᱟᱹᱵ ᱛᱮ ᱛᱟᱦᱮᱸ ᱠᱟᱱᱟ ᱱᱩᱭ IAS officer ᱜᱤᱨᱤᱥ ᱪᱚᱱᱫᱨᱚ ᱢᱩᱨᱢᱩ᱾ ᱚᱱᱟ ᱥᱚᱸᱜᱮ ᱥᱚᱸᱜᱮ ᱛᱮ ᱡᱟᱦᱟᱸ ᱫᱚ ᱜᱩᱡᱽᱨᱟᱴ ᱨᱮᱱ CM ᱚᱯᱷᱤᱥᱟᱨᱟᱜ ᱡᱟᱦᱟᱸ ᱚᱯᱷᱤᱥ ᱨᱮᱭᱟᱜ ᱢᱮᱱᱟᱜᱼᱟ, ᱚᱸᱰᱮᱱᱤᱡ ᱯᱨᱚᱫᱷᱟᱱ ᱥᱚᱪᱤᱵᱽ ᱞᱮᱠᱟ ᱛᱮᱦᱚᱸᱭ ᱛᱟᱦᱮᱸ ᱠᱟᱱᱟ ᱱᱩᱭ ᱜᱤᱨᱤᱥ ᱪᱚᱱᱫᱨᱚ ᱢᱩᱨᱢᱩ᱾ ᱛᱚ ᱱᱩᱭᱟᱜ ᱮᱠᱥᱯᱤᱨᱤᱭᱮᱱᱥ ᱫᱚ ᱟᱹᱰᱤ ᱜᱟᱱ ᱢᱮᱱᱟᱜᱼᱟ᱾ ᱚᱱᱟ ᱥᱚᱸᱜᱮ ᱛᱮ ᱟᱨᱦᱚᱸᱧ ᱵᱟᱰᱟᱭ ᱦᱚᱪᱚ ᱠᱟᱯᱮ ᱠᱟᱱᱟ, ᱡᱚᱢᱢᱩ ᱠᱟᱥᱢᱤᱨ ᱨᱮ ᱡᱟᱦᱟᱸ ᱫᱚ ᱞᱮᱯᱷᱴᱮᱱᱮᱱᱴ ᱜᱚᱵᱷᱚᱨᱱᱚᱨ ᱦᱚᱸᱭ ᱛᱟᱦᱮᱸ ᱠᱟᱱᱟ᱾ ᱜᱚᱵᱷᱚᱨᱱᱚᱨ ᱮ ᱛᱟᱦᱮᱸ ᱠᱟᱱ, ᱤᱱᱟᱹ ᱯᱚᱨᱮ ᱜᱮ ᱱᱟᱦᱟᱜ ᱱᱚᱣᱟ ᱫᱚ ᱠᱚᱱᱴᱨᱳᱞᱟᱨ ᱚᱯᱷ ᱚᱰᱤᱴᱚᱨ ᱡᱮᱱᱟᱨᱮᱞ ᱨᱮ ᱦᱮᱡ ᱟᱠᱟᱱᱟ ᱠᱮᱜ ᱨᱮ᱾ ᱟᱨ ᱛᱮᱦᱮᱧᱟᱜ ᱩᱱᱤᱭᱟᱜ ᱵᱚᱱ ᱵᱟᱰᱟᱭ ᱞᱮᱠᱷᱟᱱ 21 ᱱᱚᱵᱷᱮᱢᱵᱚᱨ 1959 ᱥᱟᱞ ᱨᱮ ᱡᱟᱱᱟᱢ ᱞᱮᱱᱟ᱾ ᱢᱚᱭᱩᱨᱵᱷᱚᱸᱡᱽ ᱰᱤᱥᱴᱨᱤᱠᱴ ᱨᱮ ᱩᱱᱤᱭᱟᱜ ᱡᱟᱱᱟᱢ ᱰᱤᱥᱴᱨᱤᱠᱴ ᱛᱟᱭ ᱫᱚ, ᱟᱨ ᱩᱱᱤᱭᱟᱜ ᱚᱲᱟᱜ ᱫᱩᱣᱟᱹᱨ ᱫᱚ ᱥᱴᱮᱴ ᱫᱚ ᱦᱩᱭᱩᱜᱚᱜ ᱠᱟᱱ ᱛᱟᱭᱟ ᱩᱲᱤᱥᱥᱟ᱾ ᱩᱲᱤᱥᱥᱟ ᱨᱮᱜᱮ ᱩᱱᱤ ᱚᱞᱚᱜ ᱯᱟᱲᱦᱟᱣ ᱞᱮᱱᱟᱭ, ᱡᱟᱦᱟᱸ ᱫᱚ ᱩᱛᱠᱚᱞ ᱤᱭᱩᱱᱤᱵᱷᱟᱨᱥᱤᱴᱤ ᱠᱷᱚᱱ᱾ ᱟᱨ ᱰᱤᱜᱽᱨᱤ ᱚᱸᱰᱮ ᱯᱚᱞᱤᱴᱤᱠᱮᱞ ᱥᱟᱭᱮᱱᱥ ᱛᱮ ᱩᱱᱤ ᱰᱤᱜᱽᱨᱤ ᱦᱟᱛᱟᱣ ᱞᱮᱜᱼᱟ᱾ ᱤᱱᱟᱹ ᱛᱟᱭᱚᱢ ᱩᱱᱤ ᱵᱟᱨᱢᱤᱝᱜᱷᱟᱢ ᱤᱭᱩᱱᱤᱵᱷᱟᱨᱥᱤᱴᱤ ᱪᱟᱞᱟᱣ ᱞᱮᱱᱟ, ᱚᱸᱰᱮ ᱠᱷᱚᱱ MBA degree ᱦᱟᱹᱥᱤᱞ ᱞᱮᱜᱼᱟᱭ᱾ ᱫᱤᱥᱚᱢ ᱠᱷᱚᱵᱚᱨ ᱟᱨᱦᱚᱸ ᱟᱯᱮ ᱵᱟᱰᱟᱭ ᱦᱚᱪᱚᱭᱮᱫ ᱯᱮᱭᱟ, ᱵᱷᱟᱨᱚᱛ ᱨᱮ ᱛᱤᱦᱤᱧ ᱤᱞᱮᱠᱥᱚᱱ ᱦᱚᱸ ᱦᱤᱡᱩᱜ ᱠᱟᱱᱟ 2024 ᱨᱮ, ᱞᱳᱠᱥᱚᱵᱷᱟ ᱤᱞᱮᱠᱥᱚᱱ᱾ ᱚᱱᱟ ᱞᱟᱦᱟᱨᱮ ᱛᱤᱦᱤᱧ ᱜᱤᱨᱤᱥ ᱪᱚᱱᱫᱨᱚ ᱢᱩᱨᱢᱩ ᱱᱚᱝᱠᱟᱱᱟᱜ ᱯᱮᱭᱟ ᱯᱮᱭᱟ ᱵᱟᱭᱟᱱᱮ ᱮᱢ ᱠᱮᱜᱼᱟ, ᱩᱱᱤ ᱥᱚᱫᱚᱨ ᱠᱮᱜᱼᱟ ᱱᱚᱝᱠᱟᱱᱟᱜ᱾ ᱱᱚᱣᱟ ᱨᱮᱫᱚ ᱮᱠᱫᱚᱢ ᱛᱮᱜᱮ ᱛᱤᱦᱤᱧ ᱯᱨᱚᱫᱷᱟᱱ ᱢᱚᱱᱛᱨᱤ ᱱᱟᱥᱮᱭᱟᱜ ᱵᱟᱝ ᱱᱟᱥᱮᱭᱟᱜ ᱨᱮᱦᱚᱸ ᱢᱚᱱ ᱫᱚ ᱞᱩᱠᱩᱫ ᱞᱩᱠᱩᱫᱚᱜ ᱛᱟᱭ ᱜᱮᱭᱟ᱾ ᱢᱟ ᱮᱱᱠᱷᱟᱱ ᱱᱚᱝᱠᱟᱱᱟᱜ ᱠᱷᱚᱵᱚᱨ ᱛᱤᱦᱤᱧ ᱯᱮ ᱧᱟᱢ ᱠᱮᱫᱟ ᱫᱤᱥᱚᱢ ᱠᱷᱚᱵᱚᱨ ᱛᱟᱞᱟᱛᱮ᱾ ᱱᱚᱝᱠᱟᱱᱟᱜ ᱠᱷᱚᱵᱚᱨ ᱮᱢᱚᱜ ᱛᱮᱜᱮ ᱛᱟᱦᱮᱱᱟ ᱫᱤᱥᱚᱢ ᱠᱷᱚᱵᱚᱨ᱾ ᱟᱨ ᱱᱟᱯᱟᱭ ᱯᱮ ᱵᱩᱡᱷᱟᱹᱣ ᱠᱮᱫ ᱠᱷᱟᱱ ᱟᱯᱮ ᱞᱟᱭᱤᱠ ᱟᱯᱮ, ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱱᱩᱭ ᱦᱮᱨᱮᱞ ᱦᱚᱯᱚᱱ ᱡᱟᱦᱟᱸᱭ ᱢᱮᱱᱟᱭ, ᱥᱟᱱᱛᱟᱲ ᱦᱚᱯᱚᱱ ᱦᱮᱨᱮᱞ ᱞᱮᱠᱟ ᱜᱤᱨᱤᱥ ᱪᱚᱱᱫᱨᱚ ᱢᱩᱨᱢᱩ, ᱡᱟᱦᱟᱸ ᱫᱚ ᱢᱤᱫᱴᱮᱱ ᱠᱟᱹᱴᱩᱵ ᱩᱫᱩᱜ ᱠᱟᱛᱮ ᱥᱚᱨᱠᱟᱨ ᱵᱤᱨᱩᱫᱽ ᱨᱮ ᱞᱟᱹᱭ ᱠᱮᱫᱟ, ᱡᱟᱦᱟᱸ ᱫᱚ ᱱᱚᱣᱟ ᱜᱷᱚᱴᱟᱞᱟ ᱠᱚ ᱪᱮᱛᱟᱱ ᱨᱮ ᱥᱚᱫᱚᱨ ᱠᱮᱫᱟ, ᱱᱚᱣᱟ ᱢᱤᱫᱴᱮᱱ ᱦᱮᱨᱮᱞ ᱦᱚᱲᱟᱜ ᱠᱟᱹᱢᱤ ᱠᱟᱱ ᱜᱮᱭᱟ᱾ ᱛᱮᱦᱮᱧᱟᱜ ᱱᱚᱣᱟ ᱨᱟᱡᱽᱱᱤᱛᱤ ᱞᱮᱠᱟᱱ ᱡᱟᱭᱜᱟ ᱨᱮ, ᱵᱷᱟᱨᱚᱛ ᱞᱮᱠᱟᱱ ᱡᱟᱭᱜᱟ ᱨᱮ, ᱵᱷᱟᱨᱚᱛ ᱫᱤᱥᱚᱢ ᱨᱮᱭᱟᱜ ᱨᱟᱡᱽᱱᱤᱛᱤ ᱨᱮᱭᱟᱜ ᱢᱚᱦᱚᱞ ᱞᱮᱠᱟᱱᱟᱜ ᱡᱮᱨᱚᱠᱚᱢ ᱥᱤᱪᱩᱭᱮᱥᱚᱱ ᱢᱮᱱᱟᱜᱼᱟ, ᱚᱱᱟ ᱛᱟᱞᱟᱨᱮ ᱛᱟᱦᱮᱸ ᱠᱟᱛᱮ ᱛᱮᱦᱮᱧ ᱜᱤᱨᱤᱥ ᱪᱚᱱᱫᱨᱚ ᱢᱩᱨᱢᱩ ᱦᱮᱨᱮᱞ ᱞᱮᱠᱟᱱ ᱦᱮᱨᱮᱞ ᱩᱫᱩᱜ ᱠᱮᱫᱟ᱾ ᱢᱟᱱᱮ ᱥᱟᱱᱛᱟᱲ ᱫᱚᱠᱚ ᱦᱮᱨᱮᱞ ᱠᱟᱱ ᱜᱮᱭᱟ, ᱚᱱᱟᱭ ᱯᱨᱚᱢᱟᱱ ᱠᱮᱫᱟ᱾ ᱱᱚᱣᱟ ᱯᱨᱚᱢᱟᱱ ᱞᱟᱹᱜᱤᱫ ᱯᱮ ᱱᱟᱣᱟ ᱜᱮ ᱠᱷᱟᱱ ᱟᱯᱮ ᱥᱟᱵᱥᱠᱨᱟᱭᱤᱵ ᱠᱟᱜ ᱛᱟᱵᱚᱱ ᱯᱮ, ᱞᱟᱭᱤᱠ ᱢᱟ ᱡᱟᱹᱨᱩᱲ ᱜᱮ ᱞᱟᱜᱟᱜᱼᱟ ᱟᱨ ᱥᱮᱭᱟᱨ ᱛᱟᱵᱚᱱ ᱯᱮ, ᱤᱱᱟᱹ ᱠᱷᱟᱱ ᱯᱮ ᱵᱩᱡᱷᱟᱹᱣ ᱫᱟᱲᱮᱭᱟᱜᱼᱟ ᱠᱚ ᱟᱵᱚᱨᱮᱱ ᱥᱟᱱᱛᱟᱲ ᱱᱤᱛ ᱦᱚᱸ ᱦᱮᱨᱮᱞ ᱜᱮ ᱢᱮᱱᱟᱜ ᱠᱟᱜ ᱠᱚᱣᱟ᱾ ᱢᱟ ᱮᱱᱠᱷᱟᱱ ᱫᱤᱥᱚᱢ ᱠᱷᱚᱵᱚᱨ ᱯᱮ ᱧᱮᱞ ᱠᱮᱫ, ᱚᱱᱟ ᱞᱟᱹᱜᱤᱫ ᱛᱮ ᱟᱹᱰᱤ ᱥᱟᱨᱦᱟᱣ᱾